ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱪᱚᱞᱚ, ᱵᱮᱥᱤ ᱵᱤᱞᱚᱢ ᱵᱟᱝ ᱠᱟᱛᱮ ᱪᱮᱯᱴᱟᱨ ᱵᱚᱱ ᱮᱦᱚᱵ ᱞᱮᱜᱮ᱾ ᱛᱮᱦᱮᱧᱟᱜ ᱠᱚᱱᱥᱮᱯᱴ ᱫᱚ ᱪᱮᱫ ᱠᱟᱱᱟ? ᱛᱮᱦᱮᱧ ᱫᱚᱧ ᱪᱮᱫ ᱟᱯᱮᱭᱟ ᱱᱚᱣᱟ ISO 8601 ᱨᱮᱱᱟᱜ ᱠᱚᱱᱥᱮᱯᱴ, ᱴᱷᱤᱠ ᱜᱮᱭᱟ? 8601 ᱫᱚ ᱪᱮᱫ ᱠᱟᱱᱟ? ᱢᱟᱱᱮ ISO 8601 ᱫᱚ ᱪᱮᱫ ᱠᱟᱱᱟ? International Organization for Standardization. ᱪᱮᱫ ᱨᱮᱱᱟᱜ ᱥᱴᱮᱱᱰᱟᱨᱰᱟᱭᱡᱮᱥᱚᱱ? ᱱᱚᱣᱟ ᱫᱚ ᱤᱱᱴᱟᱨᱱᱮᱥᱱᱟᱞᱤ ᱪᱮᱫ ᱨᱮᱱᱟᱜ ᱫᱚᱨᱠᱟᱨ ᱦᱩᱭ ᱠᱟᱱᱟ ᱥᱴᱮᱱᱰᱟᱨᱰ? ᱥᱴᱮᱱᱰᱟᱨᱰ ᱫᱚ ᱦᱩᱭᱩᱜ ᱠᱟᱱᱟ ᱴᱟᱭᱤᱢ ᱮᱱᱰ ᱰᱮᱴᱥ ᱨᱮᱱᱟᱜ᱾ ᱱᱚᱣᱟ ᱫᱚ ᱦᱩᱭᱩᱜ ᱠᱟᱱᱟ ᱥᱴᱮᱱᱰᱟᱨᱰ ᱫᱚᱨᱠᱟᱨ᱾ ᱪᱮᱫ ᱞᱟᱹᱜᱤᱫ ᱥᱴᱮᱱᱰᱟᱨᱰ ᱫᱚᱨᱠᱟᱨ? ᱥᱴᱮᱱᱰᱟᱨᱰ ᱫᱚ ᱱᱤᱭᱟᱹ ᱠᱟᱛᱮ ᱫᱚᱨᱠᱟᱨ, ᱪᱮᱫᱟᱜ ᱥᱮ ᱟᱵᱚᱣᱟᱜ ᱫᱷᱟᱹᱨᱛᱤ ᱢᱟ ᱜᱳᱞ ᱜᱮᱭᱟ᱾ ᱱᱚᱣᱟ ᱜᱳᱞ ᱜᱮ ᱨᱮᱦᱚᱸ ᱡᱟᱛᱮ ᱴᱟᱭᱤᱢ, ᱯᱞᱮᱥ ᱱᱚᱣᱟ ᱠᱚ ᱵᱷᱟᱜᱮ ᱴᱷᱤᱠ ᱵᱚᱱ ᱵᱩᱡᱷᱟᱹᱣ ᱫᱟᱲᱮᱭᱟᱜ ᱢᱟ, ᱚᱱᱟ ᱠᱷᱟᱹᱛᱤᱨ ᱠᱤᱪᱷᱩ ᱦᱚᱨᱤᱡᱮᱱᱴᱟᱞ ᱞᱟᱭᱤᱱᱥ ᱟᱨ ᱠᱤᱪᱷᱩ ᱜᱟᱱ ᱵᱷᱟᱨᱴᱤᱠᱟᱞ ᱞᱟᱭᱤᱱᱥ ᱠᱚ ᱠᱚᱨᱟᱣ ᱠᱟᱜᱼᱟ, ᱡᱟᱦᱟᱸ ᱫᱚ ᱞᱮᱴᱤᱴᱤᱭᱩᱰᱥ ᱟᱨ ᱞᱚᱝᱜᱤᱴᱤᱭᱩᱰᱥ ᱠᱚ ᱢᱮᱱᱫᱟ᱾ ᱛᱚ ᱱᱚᱣᱟ ᱞᱮᱴᱤᱴᱤᱭᱩᱰ ᱞᱚᱝᱜᱤᱴᱤᱭᱩᱰ ᱠᱷᱟᱹᱛᱤᱨ ᱜᱮ ᱯᱞᱮᱥ ᱫᱚ ᱢᱤᱫᱴᱟᱝ ᱯᱤᱱ ᱯᱚᱭᱮᱱᱴ ᱜᱟᱱᱚᱜ ᱠᱟᱱᱟ, ᱱᱚᱰᱮ ᱡᱟᱦᱟᱸ ᱜᱮ ᱢᱤᱫᱴᱟᱝ ᱯᱞᱮᱥ ᱯᱤᱱ ᱯᱚᱭᱮᱱᱴᱚᱜ ᱠᱟᱱᱟ᱾ ᱟᱨ ᱱᱤᱭᱟᱹ ᱢᱩᱫᱽ ᱨᱮᱜᱮ ᱡᱟᱦᱟᱸ 180 ᱰᱤᱜᱽᱨᱤ ᱢᱤᱫᱴᱟᱝ ᱞᱚᱝᱜᱤᱴᱤᱭᱩᱰ ᱢᱮᱱᱟᱜᱼᱟ, ᱚᱱᱟ ᱫᱚ ᱢᱮᱱᱟᱜ ᱠᱚ ᱤᱱᱴᱟᱨᱱᱮᱥᱱᱟᱞ ᱰᱮᱴ ᱞᱟᱭᱤᱱ, ᱢᱟᱱᱮ ᱚᱸᱰᱮ ᱠᱷᱚᱱ ᱜᱮ ᱰᱮᱴ ᱮᱱᱰ ᱴᱟᱭᱤᱢᱥ ᱫᱚ ᱠᱮᱞᱠᱩᱞᱮᱴᱚᱜ ᱠᱟᱱᱟ᱾ ᱤᱱᱴᱟᱨᱱᱮᱥᱱᱟᱞ ᱰᱮᱴ ᱞᱟᱭᱤᱱ ᱠᱷᱚᱱ ᱡᱩᱫᱤ ᱱᱚᱣᱟ ᱵᱷᱤᱰᱤᱭᱳ ᱡᱚᱠᱷᱚᱱᱤᱧ ᱵᱮᱱᱟᱣᱮᱫ ᱛᱟᱦᱮᱱᱟ, ᱞᱟᱹᱭ ᱞᱟᱹᱭᱛᱮ ᱵᱟᱨᱭᱟ ᱡᱤᱱᱤᱥ ᱠᱟᱹᱴᱤᱡ ᱦᱤᱲᱤᱡ ᱦᱩᱭ ᱠᱟᱱ ᱛᱤᱧᱟᱹ, ᱢᱤᱥᱴᱮᱠ ᱦᱩᱭ ᱠᱟᱱ ᱛᱤᱧᱟᱹ, ᱡᱟᱦᱟᱸ ᱫᱚ ᱥᱩᱫᱷᱟᱹᱨ ᱨᱮᱱᱟᱜ ᱤᱧ ᱪᱮᱥᱴᱟᱭᱮᱫᱟ᱾ ᱵᱟᱹᱠᱤ ᱰᱤᱴᱮᱞ ᱫᱚ ᱵᱷᱤᱰᱤᱭᱳ ᱨᱮᱜᱮ ᱯᱮ ᱧᱮᱞᱟ, ᱡᱟᱦᱟᱸ ᱢᱤᱥᱴᱮᱠ ᱦᱩᱭ ᱠᱟᱱᱟ, ᱟᱨ ᱡᱩᱫᱤ ᱠᱤᱪᱷᱩ ᱛᱟᱦᱮᱱ ᱠᱟᱱ ᱜᱮᱭᱟ, ᱚᱱᱟ ᱫᱚ ᱠᱟᱹᱴᱤᱡ ᱠᱚᱢᱮᱱᱴ ᱛᱮ ᱵᱟᱰᱟᱭ ᱦᱚᱪᱚᱧ ᱯᱮ᱾ ᱛᱚ ᱤᱧ ᱢᱚᱱᱮᱛᱮ ᱡᱟᱦᱟᱸ ᱢᱤᱥᱴᱮᱠ ᱤᱧ ᱞᱟᱹᱭ ᱠᱟᱜᱼᱟ, ᱚᱱᱟ ᱫᱚ ᱞᱮᱴᱤᱴᱤᱭᱩᱰ ᱞᱚᱝᱜᱤᱴᱤᱭᱩᱰ ᱡᱟᱦᱟᱸᱧ ᱢᱮᱱᱮᱫ ᱛᱟᱦᱮᱱᱟ, ᱩᱱ ᱥᱚᱢᱚᱭ ᱦᱩᱭ ᱠᱟᱱᱟ᱾ ᱞᱚᱝᱜᱤᱴᱤᱭᱩᱰ ᱫᱚ ᱢᱤᱫᱴᱟᱝ ᱞᱚᱝᱜᱤᱴᱤᱭᱩᱰ ᱥᱩᱢᱩᱝ ᱫᱚ ᱵᱟᱝ, ᱵᱟᱨᱭᱟ ᱞᱚᱝᱜᱤᱴᱤᱭᱩᱰ ᱛᱮ ᱟᱵᱚᱣᱟᱜ ᱫᱷᱟᱹᱨᱛᱤ ᱫᱚ ᱡᱟᱦᱟᱸ ᱤᱥᱴᱟᱨᱱ ᱮᱱᱰ ᱣᱮᱥᱴᱟᱨᱱ ᱦᱟᱯ ᱛᱮ ᱰᱤᱵᱷᱟᱭᱤᱰ ᱟᱠᱟᱱᱟ᱾ ᱵᱟᱨᱭᱟ ᱞᱚᱝᱜᱤᱴᱤᱭᱩᱰ ᱫᱚ ᱚᱠᱟᱴᱟᱜ? ᱡᱟᱦᱟᱸᱧ ᱢᱮᱱ ᱠᱟᱜ, ᱥᱩᱫᱷᱩ 180 ᱰᱤᱜᱽᱨᱤᱧ ᱢᱮᱱ ᱞᱮᱫ ᱛᱟᱦᱮᱱᱟ, ᱢᱟᱱᱮ ᱞᱟᱹᱭ ᱞᱟᱹᱭᱛᱮ ᱠᱟᱹᱴᱤᱡ ᱯᱷᱞᱳ ᱛᱮ ᱢᱤᱥᱴᱮᱠ ᱛᱟᱦᱮᱸ ᱠᱟᱱᱟ, 0 ᱰᱤᱜᱽᱨᱤ ᱫᱚ ᱞᱟᱹᱭ ᱦᱤᱲᱤᱧ ᱞᱮᱫ ᱛᱟᱦᱮᱱᱟ᱾ ᱛᱚ 0 ᱰᱤᱜᱽᱨᱤ ᱟᱨ 180 ᱰᱤᱜᱽᱨᱤ, ᱱᱚᱣᱟ ᱵᱟᱱᱟᱨ ᱞᱚᱝᱜᱤᱴᱤᱭᱩᱰ ᱛᱮ ᱫᱷᱟᱹᱨᱛᱤ ᱫᱚ ᱤᱥᱴᱟᱨᱱ ᱮᱱᱰ ᱣᱮᱥᱴᱟᱨᱱ ᱥᱟᱭᱤᱰ ᱨᱮ ᱰᱤᱵᱷᱟᱭᱤᱰ ᱦᱩᱭ ᱠᱟᱱᱟ᱾ 180 ᱰᱤᱜᱽᱨᱤ ᱠᱷᱚᱱ ᱡᱟᱦᱟᱸ ᱦᱩᱭᱩᱜ ᱠᱟᱱᱟ, ᱚᱱᱟ ᱫᱚ ᱤᱱᱴᱟᱨᱱᱮᱥᱱᱟᱞ ᱰᱮᱴ ᱞᱟᱭᱤᱱ ᱠᱟᱱᱟ, ᱡᱟᱦᱟᱸ ᱠᱷᱚᱱ ᱰᱮᱴ ᱠᱟᱣᱩᱱᱴᱤᱝᱚᱜ ᱠᱟᱱᱟ᱾ ᱚᱱᱟ ᱠᱷᱚᱱ ᱤᱥᱴ ᱪᱟᱞᱟᱣ ᱞᱮᱱᱠᱷᱟᱱ ᱥᱮ ᱨᱟᱭᱤᱴ ᱦᱮᱱᱰ ᱥᱟᱭᱤᱰ ᱡᱩᱫᱤ ᱪᱟᱞᱟᱜ ᱟᱵᱚᱱ, ᱩᱱ ᱥᱚᱢᱚᱭ ᱫᱚ ᱰᱮᱴ ᱮᱰᱚᱜ ᱠᱟᱱᱟ, ᱮᱱᱰ ᱣᱮᱥᱴᱟᱨᱱ ᱥᱟᱭᱤᱰ ᱡᱩᱫᱤ, ᱯᱚᱥᱪᱤᱢ ᱥᱟᱭᱤᱰ ᱡᱩᱫᱤ ᱵᱚᱱ ᱪᱟᱞᱟᱜ ᱠᱷᱟᱱ, ᱩᱱ ᱥᱚᱢᱚᱭ ᱫᱚ ᱰᱮᱴ ᱠᱚᱢᱚᱜ ᱠᱟᱱᱟ, ᱳᱠᱮ, ᱰᱮ ᱢᱟᱭᱱᱟᱥᱚᱜᱼᱟ᱾ ᱟᱨ ᱡᱟᱦᱟᱸ ᱴᱟᱭᱤᱢ ᱨᱮᱱᱟᱜ ᱠᱚᱱᱥᱮᱯᱴ ᱠᱟᱱᱟ, ᱚᱱᱟ ᱫᱚ ᱦᱩᱭᱩᱜ ᱠᱟᱱᱟ 0 ᱰᱤᱜᱽᱨᱤ ᱠᱷᱚᱱ, ᱡᱟᱦᱟᱸ ᱫᱚ ᱜᱨᱤᱱᱣᱤᱪ ᱢᱤᱱ ᱴᱟᱭᱤᱢ, ᱚᱱᱟ ᱫᱚ ᱞᱚᱱᱰᱚᱱ ᱨᱮ ᱛᱟᱦᱮᱸ ᱠᱟᱱᱟ ᱞᱟᱦᱟᱛᱮ, ᱚᱸᱰᱮ ᱠᱷᱚᱱ ᱴᱟᱭᱤᱢ ᱠᱮᱞᱠᱩᱞᱮᱴᱚᱜ ᱛᱟᱦᱮᱱᱟ᱾ ᱵᱟᱴ ᱱᱮᱛᱟᱨ ᱫᱚ ᱟᱨᱚ ᱟᱯᱰᱮᱴ ᱦᱩᱭ ᱠᱟᱱᱟ, ᱚᱱᱟ ᱟᱯᱰᱮᱴ ᱫᱚ ᱞᱚᱱᱰᱚᱱ ᱠᱷᱚᱱ ᱥᱤᱯᱷᱴ ᱠᱟᱛᱮ ᱟᱭᱥᱞᱮᱱᱰ ᱨᱮ ᱪᱟᱞᱟᱣ ᱠᱟᱱᱟ, ᱡᱟᱦᱟᱸ ᱫᱚ UTC ᱧᱩᱛᱩᱢ ᱛᱮᱵᱚᱱ ᱵᱟᱰᱟᱭᱮᱫᱟ ᱱᱮᱛᱟᱨ ᱫᱚ᱾ ᱱᱤᱛᱚᱜ ᱫᱚ ᱡᱟᱦᱟᱸ ᱤᱱᱰᱤᱭᱟ ᱯᱷᱚᱞᱳᱭᱮᱫᱟᱭ, ᱚᱱᱟ ᱫᱚ UTC ᱚᱱᱟᱜᱮ ᱯᱷᱚᱞᱳᱭᱮᱫᱟᱭ᱾ ᱛᱚ ᱱᱚᱣᱟ ᱢᱚᱫᱽᱫᱷᱮ ᱨᱮ ᱰᱤᱯᱷᱟᱨᱮᱱᱴ ᱦᱩᱭᱩᱜ ᱠᱟᱱᱟ᱾ ᱜᱨᱤᱱᱣᱤᱪ ᱫᱚ ᱡᱟᱦᱟᱸ ᱛᱟᱦᱮᱸ ᱠᱟᱱᱟ, ᱵᱟᱱᱟᱨ ᱜᱮ 0 ᱰᱤᱜᱽᱨᱤ ᱠᱟᱱᱟ, UTC and GMT, ᱵᱟ, ᱦᱮᱸ, ᱵᱟᱱᱟᱨ ᱜᱮ, ᱥᱚᱨᱤ, UTC ᱟᱨ GMT ᱵᱟᱱᱟᱨ ᱜᱮ ᱦᱩᱭᱩᱜ ᱠᱟᱱᱟ 0 ᱰᱤᱜᱽᱨᱤ ᱞᱚᱝᱜᱤᱴᱤᱭᱩᱰ, ᱵᱟᱱᱟᱨ ᱠᱷᱚᱱ ᱜᱮ ᱴᱟᱭᱤᱢ ᱠᱮᱞᱠᱩᱞᱮᱴᱚᱜ ᱠᱟᱱᱟ᱾ ᱰᱤᱯᱷᱟᱨᱮᱱᱥ ᱫᱚ ᱦᱩᱭᱩᱜ ᱠᱟᱱᱟ, GMT ᱫᱚ ᱢᱮᱱᱟᱜᱼᱟ ᱞᱚᱱᱰᱚᱱ ᱨᱮ, UTC ᱫᱚ ᱢᱮᱱᱟᱜᱼᱟ ᱟᱭᱤᱥᱞᱮᱱᱰ ᱨᱮ᱾ ᱤᱢᱮᱡᱤᱱᱟᱨᱤ ᱞᱟᱭᱤᱱ ᱜᱮ ᱠᱟᱱᱟ ᱵᱟᱱᱟ ᱦᱚᱲ, ᱵᱟᱱᱟᱨᱴᱟᱜ ᱜᱮ ᱡᱟᱦᱟᱸ ᱠᱟᱱᱟ ᱠᱟᱹᱴᱤᱡ ᱥᱩᱫᱷᱩ ᱯᱚᱡᱤᱥᱚᱱ ᱨᱮᱱᱟᱜ᱾ ᱟᱨ ᱥᱟᱶᱛᱮ ᱱᱚᱣᱟ ᱦᱩᱭᱩᱜ ᱠᱟᱱᱟ, GMT ᱨᱮᱫᱚ ᱡᱟᱦᱟᱸ ᱥᱤᱧ ᱢᱟᱨᱥᱟᱞ ᱨᱮᱱᱟᱜ 12 ᱵᱟᱡᱮ, ᱚᱱᱟ ᱠᱷᱚᱱ ᱴᱟᱭᱤᱢ ᱠᱮᱞᱠᱩᱞᱮᱴᱚᱜ ᱠᱟᱱᱟ, ᱟᱨ UTC system ᱨᱮᱫᱚ ᱧᱤᱫᱟᱹ 12ᱴᱟ ᱠᱷᱚᱱ ᱴᱟᱭᱤᱢ ᱠᱮᱞᱠᱩᱞᱮᱴᱚᱜ ᱠᱟᱱᱟ᱾ ᱵᱟᱥ, ᱱᱤᱭᱟᱹ ᱜᱮ ᱠᱟᱹᱴᱤᱡ ᱰᱤᱯᱷᱟᱨᱮᱱᱴ ᱛᱟᱦᱮᱸ ᱠᱟᱱᱟ᱾ ᱟᱨ ᱟᱵᱚ ᱫᱚ UTC ᱵᱚᱱ ᱯᱷᱚᱞᱳᱭᱮᱫᱟ, ᱟᱵᱚ ᱢᱟᱱᱮ ᱤᱱᱰᱤᱭᱟᱱ ᱦᱚᱲ ᱫᱚ UTC ᱵᱚᱱ ᱯᱷᱚᱞᱳᱭᱮᱫᱟ᱾ UTC ᱠᱷᱚᱱ ᱟᱵᱚ ᱫᱚ 5.5 ᱜᱷᱚᱱᱴᱟ ᱞᱟᱦᱟᱨᱮ ᱢᱮᱱᱟᱜ ᱵᱚᱱᱟ, ᱵᱤᱠᱚᱡᱽ ᱤᱱᱴᱟᱨᱱᱮᱥᱱᱟᱞ ᱰᱮᱴ ᱞᱟᱭᱤᱱ ᱠᱷᱚᱱ ᱟᱵᱚ ᱫᱚ ᱤᱥᱴᱟᱨᱱ ᱯᱟᱥᱴᱟ ᱨᱮ ᱢᱮᱱᱟᱜ ᱵᱚᱱᱟ᱾ ᱱᱤᱭᱟᱹ ᱜᱮ ᱛᱟᱦᱮᱸ ᱠᱟᱱᱟ ᱠᱟᱹᱴᱤᱡ ᱢᱤᱥᱴᱮᱠ ᱫᱚ, ᱵᱟᱠᱤ ᱰᱤᱴᱮᱞᱤᱝ ᱫᱚ ᱵᱷᱤᱰᱤᱭᱳ ᱨᱮᱯᱮ ᱧᱮᱞ ᱧᱟᱢᱟ᱾ ᱤᱱᱴᱟᱨᱱᱮᱥᱱᱟᱞ ᱰᱮᱴ ᱞᱟᱭᱤᱱ ᱠᱷᱚᱱ ᱡᱩᱫᱤ ᱨᱟᱭᱤᱴ ᱥᱟᱭᱤᱰ, ᱢᱟᱱᱮ ᱡᱟᱦᱟᱸ ᱜᱮ ᱢᱮᱱᱟᱜᱼᱟ, ᱥᱟᱯᱳᱡᱽ ᱱᱚᱣᱟ ᱫᱚ ᱤᱱᱴᱟᱨᱱᱮᱥᱱᱟᱞ ᱰᱮᱴ ᱞᱟᱭᱤᱱ ᱠᱟᱱᱟ, ᱱᱚᱣᱟ ᱯᱟᱥᱴᱟ ᱡᱩᱫᱤ ᱡᱟᱦᱟᱸ ᱡᱟᱦᱟᱸ ᱠᱟᱱᱴᱨᱤ ᱠᱚ ᱢᱮᱱᱟᱜᱼᱟ, ᱚᱱᱟ ᱠᱚᱫᱚ ᱢᱟᱱᱮ ᱰᱮ ᱮᱰᱚᱜᱼᱟ, ᱟᱨ ᱱᱚᱛᱮ ᱡᱩᱫᱤ ᱪᱟᱞᱟᱣ ᱦᱩᱭᱩᱜᱼᱟ, ᱚᱱᱟ ᱫᱚ ᱰᱮ ᱥᱟᱵᱴᱨᱟᱠᱴᱚᱜᱼᱟ᱾ ᱱᱚᱣᱟ ᱫᱚ ᱜᱚᱴᱟ ᱟᱠᱟᱱᱟ ᱵᱤᱠᱚᱡᱽ ᱚᱯᱷ this ᱤᱭᱟᱹ᱾ ᱟᱨ ᱚᱱᱟ ᱡᱟᱦᱟᱸ 180 ᱰᱤᱜᱽᱨᱤ ᱢᱮᱱᱟᱜᱼᱟ, ᱛᱚ IST ᱡᱟᱦᱟᱸ ᱦᱩᱭᱩᱜ ᱠᱟᱱᱟ, ᱚᱱᱟ ᱫᱚ ᱚᱱᱠᱟ ᱜᱮ ᱦᱩᱭᱱᱟ᱾ ᱛᱚ ᱚᱱᱟ ᱵᱮᱥ ᱠᱟᱛᱮ ᱜᱮ ᱪᱤᱠᱟᱹᱜ ᱠᱟᱱᱟ, ᱛᱟᱦᱞᱮ ᱱᱚᱛᱮ ᱢᱟᱱᱮ ᱰᱮ ᱴᱟᱭᱤᱢ ᱨᱮᱱᱟᱜ ᱜᱚᱱᱰᱚᱜᱳᱞ ᱨᱮᱱᱟᱜ ᱢᱤᱫᱴᱟᱝ ᱦᱩᱭ ᱫᱟᱲᱮᱭᱟᱜᱼᱟ ᱥᱮ᱾ ᱛᱚ ᱚᱱᱟ ᱡᱟᱛᱮ ᱟᱞᱚ ᱦᱩᱭᱩᱜ ᱢᱟ, ᱯᱩᱨᱟᱹ ᱤᱱᱴᱟᱨᱱᱮᱥᱱᱟᱞᱤ 1988 ᱨᱮ ᱢᱤᱫᱴᱟᱝ ᱠᱚᱱᱵᱷᱮᱱᱥᱚᱱ ᱠᱚ ᱫᱩᱲᱩᱵ ᱞᱮᱜᱼᱟ, ᱢᱤᱫᱴᱟᱝ ᱢᱤᱴᱤᱝ ᱦᱩᱭ ᱞᱮᱱᱟ, ᱡᱟᱦᱟᱸ ᱢᱤᱴᱤᱝ ᱨᱮᱠᱚ ᱱᱮᱰᱟ ᱠᱮᱜᱼᱟ, ᱜᱚᱴᱟ ᱠᱮᱜᱼᱟ ᱠᱚ ᱡᱮ ᱢᱤᱫᱴᱟᱝ ᱥᱴᱮᱱᱰᱟᱨᱰ ᱫᱚᱨᱠᱟᱨ ᱠᱟᱱᱟ ᱴᱟᱭᱤᱢ ᱨᱮᱱᱟᱜ, ᱡᱷᱚᱛᱚ ᱠᱤᱪᱷᱩ ᱨᱮᱱᱟᱜ᱾ ᱚᱱᱟ ᱵᱚᱰᱤ ᱜᱮ ᱡᱟᱦᱟᱸ ᱛᱟᱦᱮᱸ ᱠᱟᱱᱟ, ᱚᱱᱟ ᱜᱮ ᱦᱩᱭᱱᱟ ISO, International Organization for Standardization 8601᱾ ᱪᱮᱫ ᱞᱮᱠᱟ ᱜᱚᱴᱟᱭᱮᱱᱟ? ᱡᱮ ᱞᱟᱦᱟ ᱫᱚ ᱦᱩᱭᱱᱟ ᱡᱮ ᱰᱮᱴ ᱪᱮᱫ ᱞᱮᱠᱟ ᱠᱟᱛᱮ ᱚᱞᱚᱜᱼᱟ᱾ ᱰᱮᱴ ᱚᱞ ᱨᱮᱱᱟᱜ ᱡᱟᱦᱟᱸ ᱯᱨᱚᱥᱤᱰᱤᱭᱳᱨ ᱦᱩᱭᱱᱟ, ᱯᱷᱚᱨᱢ ᱠᱚᱨᱮ ᱯᱮ ᱧᱮᱞ ᱟᱠᱟᱫ ᱜᱮᱭᱟ ᱯᱟᱞᱮᱱ, ᱡᱮ ᱱᱚᱣᱟ ᱠᱚ ᱡᱟᱦᱟᱸ ᱫᱚ ᱟᱵᱚ ᱨᱮᱜᱩᱞᱟᱨ ᱨᱟᱭᱴᱤᱝ ᱯᱨᱚᱥᱮᱥ ᱠᱷᱚᱱ ᱫᱚ ᱠᱟᱹᱴᱤᱡ ᱰᱤᱯᱷᱟᱨᱮᱱᱴ ᱜᱮᱭᱟ᱾ ᱨᱮᱜᱩᱞᱟᱨ ᱰᱮᱴ ᱯᱨᱚᱥᱮᱥ ᱢᱟᱱᱮ ᱡᱟᱦᱟᱸ ᱰᱮᱴ ᱵᱚᱱ ᱚᱞᱟ ᱠᱚᱯᱤ ᱠᱚᱨᱮ ᱵᱟ ᱡᱚᱠᱷᱚᱱ ᱥᱤᱜᱽᱱᱮᱪᱟᱨ ᱠᱚᱨᱮ ᱵᱚᱱ ᱚᱞᱟ, ᱟᱵᱚ ᱫᱚ ᱪᱮᱫ ᱞᱮᱠᱟ ᱵᱚᱱ ᱚᱞᱟ? ᱛᱮᱦᱮᱧᱟᱜ ᱰᱮᱴ ᱵᱚᱱ ᱚᱞᱟ, ᱛᱮᱦᱮᱧᱟᱜ ᱰᱮᱴ ᱚᱞ ᱮᱱᱟ, ᱤᱱᱟᱹ ᱯᱚᱨᱮ ᱫᱚ ᱪᱮᱫ ᱵᱚᱱ ᱚᱞᱟ? ᱤᱱᱟᱹ ᱯᱚᱨᱮ ᱫᱚ ᱛᱟᱭᱱᱚᱢ ᱫᱚ ᱦᱩᱭᱩᱜ ᱠᱟᱱᱟ ᱪᱟᱸᱫᱚ, ᱮᱱᱰ ᱞᱟᱥᱴᱞᱤ 2025, ᱢᱟᱱᱮ ᱞᱟᱦᱟ ᱫᱚ ᱰᱮᱴ ᱵᱚᱱ ᱚᱞᱟ, ᱛᱟᱨᱯᱚᱨᱮ ᱫᱚ ᱢᱟᱱᱛᱷ ᱵᱚᱱ ᱚᱞᱟ, ᱛᱟᱨᱯᱚᱨᱮ ᱫᱚ ᱤᱭᱟᱨ ᱵᱚᱱ ᱚᱞᱟ᱾ ᱱᱚᱣᱟ ᱫᱚ ᱦᱩᱭᱩᱜ ᱠᱟᱱᱟ ᱟᱵᱚᱣᱟᱜ ᱴᱨᱮᱰᱤᱥᱚᱱᱟᱞ ᱢᱮᱛᱷᱚᱰ, ᱡᱟᱦᱟᱸ ᱤᱱᱰᱤᱭᱟᱱ ᱥᱤᱥᱴᱮᱢ ᱵᱚᱱ ᱠᱚᱨᱟᱣᱟ᱾ ᱡᱟᱦᱟᱸ ᱠᱤᱱᱛᱩ ᱱᱚᱣᱟ ᱫᱚ ᱥᱩᱫᱷᱩ ᱟᱵᱚ ᱥᱩᱢᱩᱝ ᱫᱚ ᱵᱟᱝ, ᱠᱤᱪᱷᱩ ᱜᱟᱱ ᱠᱟᱱᱴᱨᱤ ᱨᱮ ᱢᱮᱱᱟᱜᱼᱟ, ᱩᱱᱠᱩ ᱫᱚ ᱪᱮᱫ ᱞᱮᱠᱟ ᱠᱚ ᱚᱞᱟ? ᱞᱟᱦᱟ ᱫᱚ ᱢᱟᱱᱛᱷᱥ ᱠᱚ ᱚᱞᱟ, ᱛᱟᱨᱯᱚᱨᱮ ᱰᱮᱴ ᱠᱚ ᱚᱞᱟ, ᱛᱟᱨᱯᱚᱨᱮ ᱤᱭᱟᱨ ᱠᱚ ᱚᱞᱟ᱾ ᱢᱟᱱᱮ ᱩᱱᱠᱩ ᱫᱚ ᱞᱟᱦᱟ 8 ᱠᱚ ᱚᱞᱟ, ᱡᱩᱫᱤ ᱱᱤᱭᱟᱹ ᱪᱟᱸᱫᱳ ᱨᱮᱱᱟᱜ ᱜᱮ ᱠᱟᱛᱷᱟ ᱦᱩᱭᱩᱜ ᱠᱟᱱᱟ, ᱛᱟᱦᱞᱮ 8 ᱠᱚ ᱚᱞᱟ, ᱤᱱᱟᱹ ᱛᱟᱭᱱᱚᱢ ᱰᱮᱴ 13 ᱠᱚ ᱚᱞᱟ, ᱛᱟᱨᱯᱚᱨᱮ 2025᱾ ᱛᱟᱦᱞᱮ ᱱᱚᱣᱟ ᱢᱤᱫᱴᱟᱝ ᱯᱨᱚᱥᱮᱥ, ᱱᱚᱣᱟ ᱢᱤᱫᱴᱟᱝ ᱯᱨᱚᱥᱮᱥ, ᱪᱟᱨᱤᱫᱤᱠᱮ ᱜᱚᱴᱟ ᱜᱚᱴᱟ ᱡᱟᱭᱜᱟ ᱨᱮ ᱰᱤᱯᱷᱟᱨᱮᱱᱴ ᱰᱤᱯᱷᱟᱨᱮᱱᱴ ᱯᱨᱚᱥᱮᱥ ᱦᱩᱭᱩᱜ ᱠᱟᱱᱟ᱾ ᱚᱱᱟ ᱡᱟᱛᱮ ᱟᱞᱚ ᱦᱩᱭᱩᱜ ᱢᱟ, ᱢᱤᱫᱴᱟᱝ ᱤᱱᱴᱟᱨᱱᱮᱥᱱᱟᱞᱤ ᱮᱠᱥᱮᱯᱴᱮᱰ ᱢᱤᱫᱴᱟᱝ ᱯᱷᱚᱨᱢ, ᱢᱟᱱᱮ ᱯᱷᱚᱨᱢᱮᱴ ᱢᱮᱱᱟᱜᱼᱟ, ᱡᱟᱦᱟᱸ ᱯᱷᱚᱨᱢᱮᱴ ᱫᱚ ᱱᱚᱣᱟ ᱯᱮᱴᱟᱨᱱ ᱛᱮ ᱦᱩᱭᱩᱜ ᱠᱟᱱᱟ᱾ ᱚᱠᱟ ᱯᱮᱴᱟᱨᱱ? ᱞᱟᱦᱟ ᱫᱚ ᱦᱩᱭᱩᱜ ᱠᱟᱱᱟ ᱥᱮᱨᱢᱟ ᱠᱚ ᱚᱞᱟ, ᱤᱭᱟᱨ, ᱪᱟᱨᱴᱤ, ᱯᱷᱳᱨ ᱰᱤᱡᱤᱴ, ᱚᱱᱟ ᱫᱚ ᱦᱩᱭᱱᱟ ᱤᱭᱟᱨ᱾ ᱤᱱᱟᱹ ᱛᱟᱭᱚᱢ ᱫᱚ ᱦᱩᱭᱩᱜ ᱠᱟᱱᱟ ᱪᱟᱸᱫᱳ, ᱢᱟᱱᱛᱷᱥ᱾ ᱤᱱᱟᱹ ᱛᱟᱭᱚᱢ ᱫᱚ ᱦᱩᱭᱩᱜ ᱠᱟᱱᱟ ᱚᱱᱟ ᱰᱮᱴ ᱥᱮ ᱢᱟᱹᱦᱤᱛ᱾ ᱱᱚᱣᱟᱴᱟᱜ ᱜᱚᱴᱟᱭᱮᱱᱟ, ᱱᱚᱝᱠᱟ ᱱᱚᱣᱟ process, year, month and date. ᱛᱟᱨᱯᱚᱨᱮ ᱪᱮᱫ ᱚᱞᱚᱜ ᱠᱟᱱᱟ ᱱᱚᱣᱟ ISO system ᱨᱮ? ᱱᱚᱰᱮ ᱢᱤᱫᱴᱟᱝ ᱢᱟᱨᱟᱝ ᱥᱟᱺᱦᱤᱡ T᱾ ᱱᱚᱣᱟ T ᱨᱮᱱᱟᱜ ᱡᱤᱱᱤᱥ ᱫᱚ ᱪᱮᱫ ᱠᱟᱱᱟ? T ᱫᱚ ᱪᱮᱫ ᱦᱚᱸ ᱵᱟᱝ ᱠᱟᱱᱟ, ᱚᱱᱟ ᱰᱮᱴ ᱟᱨ ᱱᱚᱛᱮ ᱴᱟᱭᱤᱢ ᱡᱟᱦᱟᱸ ᱢᱮᱱᱟᱜᱼᱟ, ᱚᱱᱟ ᱢᱤᱫᱴᱟᱝ ᱰᱤᱯᱷᱟᱨᱮᱱᱥ ᱡᱟᱛᱮ ᱵᱩᱡᱷᱟᱹᱜ ᱢᱟ, ᱤᱱᱟᱹ ᱠᱷᱟᱹᱛᱤᱨ ᱢᱤᱫᱴᱟᱝ T ᱛᱟᱦᱮᱱ ᱠᱟᱱᱟ᱾ ᱱᱮᱠᱥᱴ ᱫᱚ ᱦᱩᱭᱩᱜ ᱠᱟᱱᱟ ᱡᱟᱦᱟᱸ ᱴᱟᱭᱤᱢ, ᱴᱷᱤᱠ ᱜᱮᱭᱟ? ᱴᱟᱭᱤᱢ ᱢᱟᱱᱮ ᱚᱱᱟ ᱦᱚᱸ ᱞᱟᱦᱟ ᱫᱚ ᱯᱳᱭᱞᱳ ᱫᱚ ᱦᱩᱭᱩᱜ ᱠᱟᱱᱟ ᱴᱟᱲᱟᱝ, ᱢᱟᱱᱮ ᱟᱣᱟᱨ᱾ ᱤᱱᱟᱹ ᱛᱟᱭᱚᱢ ᱫᱚ ᱦᱩᱭᱩᱜ ᱠᱟᱱᱟ ᱴᱤᱯᱤᱡ, ᱢᱟᱱᱮ ᱫᱚ ᱦᱩᱭᱩᱜ ᱠᱟᱱᱟ ᱢᱤᱱᱤᱴᱥ᱾ ᱮᱱᱰ ᱞᱟᱥᱴᱞᱤ ᱫᱚ ᱦᱩᱭᱩᱜ ᱠᱟᱱᱟ ᱴᱤᱠ, ᱢᱟᱱᱮ ᱥᱮᱠᱮᱱᱰ᱾ ᱛᱚ ᱡᱮᱢᱚᱱ ᱦᱩᱭᱱᱟ 13 ᱟᱣᱟᱨᱥ, ᱱᱤᱛᱚᱜ ᱡᱟᱦᱟᱸ ᱵᱟᱡᱟᱜ ᱠᱟᱱᱟ, ᱥᱟᱰᱮᱜ ᱠᱟᱱᱟ 13 ᱴᱟᱲᱟᱝ 30 ᱴᱤᱯᱤᱡ ᱢᱤᱱᱤᱴᱥ, ᱮᱱᱰ ᱞᱟᱥᱴ ᱦᱩᱭᱩᱜ ᱠᱟᱱᱟ 26 ᱥᱮᱠᱮᱱᱰ, ᱡᱟᱦᱟᱸ ᱱᱤᱛᱚᱜ ᱴᱟᱭᱤᱢ ᱦᱩᱭᱩᱜ ᱠᱟᱱᱟ, ᱚᱱᱟ ᱦᱩᱭᱱᱟ᱾ ᱮᱱᱰ ᱞᱟᱥᱴᱞᱤ ᱱᱚᱰᱮ ᱫᱚ ᱢᱤᱫᱴᱟᱝ ᱛᱟᱦᱮᱱ ᱠᱟᱱᱟ Z᱾ ᱱᱚᱣᱟ ᱫᱚ G ᱨᱮᱱᱟᱜ ᱢᱟᱱᱮ ᱫᱚ ᱪᱮᱫ ᱠᱟᱱᱟ? Z ᱨᱮᱱᱟᱜ Z, actually ᱫᱚ Z ᱠᱚ ᱢᱮᱱᱟ, ᱵᱟᱴ ᱟᱵᱚ ᱫᱚ ᱪᱮᱫ ᱟᱠᱟᱫ ᱵᱚᱱ, ᱱᱚᱣᱟ ᱫᱚ Z ᱠᱟᱛᱮ ᱜᱮ᱾ ᱛᱚ ᱚᱱᱟ ᱛᱟᱦᱮᱱ ᱠᱟᱱᱟ᱾ ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ UTC᱾ ᱱᱤᱛᱚᱜ ᱯᱚᱨᱮ ᱛᱤᱧ ᱠᱚᱨᱟᱣ ᱮᱫᱟ᱾ ᱛᱚ UTC ᱫᱚ ᱦᱩᱭᱱᱟ᱾ ᱛᱟᱦᱞᱮ ᱱᱚᱣᱟ ᱫᱚ ᱦᱩᱭᱱᱟ ᱟᱵᱚᱣᱟᱜ ᱨᱟᱭᱴᱤᱝ ᱯᱨᱚᱥᱮᱥ᱾ ᱟᱵᱚᱣᱟᱜ ᱫᱚ ᱵᱟᱝ, ᱢᱟᱱᱮ ᱤᱱᱴᱟᱨᱱᱮᱥᱱᱟᱞ, ᱮᱱᱰ ᱟᱵᱚ ᱫᱚ ᱴᱨᱮᱰᱤᱥᱚᱱᱟᱞᱤ ᱪᱮᱫ ᱡᱟᱦᱟᱸ ᱵᱚᱱ ᱠᱚᱨᱟᱣ ᱮᱫᱟ, ᱚᱱᱟ ᱜᱮ ᱦᱩᱭᱱᱟ᱾ ᱛᱚ ᱱᱚᱣᱟ ᱦᱩᱭᱱᱟ᱾ ᱱᱤᱛᱚᱜ ᱫᱚ ᱱᱮᱠᱥᱴ ᱡᱟᱦᱟᱸ ᱪᱮᱯᱴᱟᱨ, ᱡᱟᱦᱟᱸ ᱥᱟᱛᱟᱢ ᱤᱧ ᱵᱩᱡᱷᱟᱹᱣ ᱯᱮᱭᱟ, ᱱᱚᱣᱟ ᱫᱚ ᱦᱩᱭᱩᱜ ᱠᱟᱱᱟ UTC ᱫᱚ ᱪᱮᱫ ᱠᱟᱱᱟ᱾ UTC ᱫᱚ ᱦᱩᱭᱩᱜ ᱠᱟᱱᱟ ᱤᱭᱩᱱᱤᱵᱷᱟᱨᱥᱟᱞ ᱴᱟᱭᱤᱢ ᱠᱳᱚᱨᱰᱤᱱᱮᱴᱚᱨ, ᱡᱟᱦᱟᱸ ᱱᱚᱝᱠᱟ ᱜᱮ ᱯᱟᱞᱮᱱ ᱦᱩᱭᱩᱜ ᱠᱟᱱᱟ, ᱡᱟᱦᱟᱸ ᱢᱤᱫᱴᱮᱱ ᱴᱟᱭᱤᱢ ᱢᱤᱫᱴᱮᱱ ᱠᱳᱚᱨᱰᱤᱱᱮᱥᱚᱱ ᱡᱟᱦᱟᱸ ᱦᱩᱭᱩᱜ ᱠᱟᱱᱟ ᱚᱱᱟ᱾ ᱟᱨ ᱟᱵᱚ ᱡᱟᱦᱟᱸ ᱤᱱᱰᱤᱭᱟ ᱨᱮᱵᱚᱱ ᱯᱷᱚᱞᱳᱭᱮᱫᱟ, ᱚᱱᱟ ᱫᱚ ᱦᱩᱭᱩᱜ ᱠᱟᱱᱟ IST, Indian Standard of Time, ᱡᱟᱦᱟᱸ ᱢᱤᱫᱴᱟᱝ ᱥᱴᱮᱱᱰᱟᱨᱰ ᱴᱟᱭᱤᱢ ᱵᱚᱱ ᱯᱷᱚᱞᱳᱭᱮᱫᱟ᱾ ᱱᱚᱣᱟ ᱠᱤᱱ ᱵᱟᱨᱭᱟ ᱦᱩᱭᱱᱟ᱾ ᱰᱮᱯᱷᱤᱱᱮᱥᱚᱱ ᱦᱚᱭᱛᱳ ᱠᱟᱹᱴᱤᱡ ᱦᱤᱲᱤᱡᱚᱜ ᱠᱟᱱᱟ᱾ ᱡᱟᱦᱳᱠ, ᱢᱟᱱᱮ ᱵᱮᱥᱤᱠ ᱠᱚᱱᱥᱮᱯᱴ ᱡᱟᱦᱟᱸ ᱠᱟᱱᱟ, ᱚᱱᱟ ᱫᱚ ᱢᱤᱫᱴᱟᱝ ᱫᱚ UTC ᱠᱟᱱᱟ, ᱢᱤᱫᱴᱟᱝ ᱫᱚ IST ᱠᱟᱱᱟ, ᱤᱱᱰᱤᱭᱟᱱ ᱥᱴᱮᱱᱰᱟᱨᱰᱟᱭᱡᱮᱥᱚᱱ ᱚᱯᱷ ᱴᱟᱭᱤᱢ, ᱟᱨ ᱱᱚᱣᱟ ᱫᱚ ᱦᱩᱭᱩᱜ ᱠᱟᱱᱟ ᱤᱭᱩᱱᱤᱵᱷᱟᱨᱥᱟᱞ ᱴᱟᱭᱤᱢ ᱠᱳᱚᱨᱰᱤᱱᱮᱴᱮᱰ᱾ ᱱᱚᱣᱟ ᱠᱤᱱ ᱢᱚᱫᱽᱫᱷᱮ ᱪᱮᱫ ᱦᱩᱭᱩᱜ ᱠᱟᱱᱟ? ᱡᱟᱦᱟᱸ ᱴᱟᱭᱤᱢ ᱵᱚᱱ ᱯᱷᱚᱞᱳᱭᱮᱫᱟ, ᱡᱟᱦᱟᱸ ᱞᱟᱭᱤᱱ ᱮᱱᱟᱝ ᱠᱷᱚᱱᱤᱧ ᱞᱟᱹᱭᱮᱫᱟ, ᱚᱱᱟ ᱠᱷᱚᱱ ᱡᱩᱫᱤ ᱡᱟᱦᱟᱸ ᱯᱷᱚᱞᱳ ᱦᱩᱭᱩᱜ ᱠᱟᱱᱟ, ᱤᱱᱰᱤᱭᱟ ᱫᱚ ᱦᱩᱭᱩᱜ ᱠᱟᱱᱟ ᱨᱟᱭᱤᱴ ᱯᱟᱥᱴᱟ ᱨᱮ ᱢᱮᱱᱟᱜᱼᱟ, ᱴᱷᱤᱠ ᱜᱮᱭᱟ᱾ ᱨᱟᱭᱤᱴ ᱯᱟᱥᱴᱟ ᱨᱮ ᱢᱮᱱᱟᱜ ᱠᱷᱟᱱ ᱛᱟᱨ ᱢᱟᱱᱮ ᱰᱮᱴ ᱫᱚ ᱠᱟᱹᱴᱤᱡ, ᱰᱮᱴ ᱮᱱᱰ ᱴᱟᱭᱤᱢ ᱫᱚ ᱠᱟᱹᱴᱤᱡ ᱞᱟᱦᱟᱜ ᱠᱟᱱ ᱜᱮᱭᱟ᱾ ᱰᱮᱴ ᱢᱟᱱᱮ ᱫᱚ ᱪᱮᱫ? ᱴᱟᱭᱤᱢ ᱞᱟᱦᱟᱜ ᱠᱟᱱ ᱜᱮᱭᱟ, ᱢᱟᱱᱮ ᱰᱮᱴ ᱦᱚᱸ ᱠᱟᱹᱴᱤᱡ ᱞᱟᱦᱟᱛᱮ ᱪᱟᱞᱟᱜ ᱠᱟᱱᱟ᱾ ᱛᱚ ᱡᱮᱢᱚᱱ ᱱᱤᱛᱚᱜ ᱫᱚ ᱵᱟᱡᱟᱜ ᱠᱟᱱᱟ ᱚᱞᱢᱳᱥᱴ 1:30 ᱵᱟᱡᱟᱜ ᱠᱟᱱᱟ᱾ ᱛᱚ 1:30 ᱡᱩᱫᱤ ᱵᱟᱡᱟᱜ ᱠᱟᱱ ᱠᱷᱟᱱ, ᱡᱟᱦᱟᱸ ᱨᱮ ᱱᱚᱣᱟ UTC ᱡᱟᱦᱟᱸ ᱠᱷᱚᱱ ᱠᱮᱞᱠᱩᱞᱮᱴᱚᱜ ᱠᱟᱱᱟ, ᱢᱟᱱᱮ ᱞᱚᱱᱰᱚᱱ, ᱚᱸᱰᱮ ᱠᱷᱚᱱ ᱡᱟᱦᱟᱸ ᱨᱮ ᱠᱮᱞᱠᱩᱞᱮᱴᱚᱜ ᱠᱟᱱᱟ, ᱚᱱᱟ ᱫᱚ ᱟᱵᱚ ᱫᱤᱥᱚᱢ ᱠᱷᱚᱱ 5.5 ᱜᱷᱚᱱᱴᱟ ᱵᱤᱞᱚᱢ ᱛᱮᱠᱚ ᱪᱟᱞᱟᱜ ᱠᱟᱱᱟ᱾ ᱰᱤᱯᱷᱟᱨᱮᱱᱥ ᱫᱚ ᱦᱩᱭᱩᱜ ᱠᱟᱱᱟ 5.5 ᱜᱷᱚᱱᱴᱟ᱾ ᱡᱟᱦᱟᱸ ᱞᱮᱯᱷᱴ ᱥᱟᱭᱤᱰ ᱨᱮ ᱢᱮᱱᱟᱜ ᱠᱚᱣᱟ, ᱚᱱᱛᱮ ᱠᱷᱚᱱ ᱡᱟᱦᱟᱸ ᱢᱮᱱᱞᱤ ᱡᱟᱦᱟᱸ ᱜᱨᱤᱱᱣᱤᱪ ᱨᱮ, ᱢᱟᱱᱮ ᱚᱸᱰᱮ ᱡᱟᱦᱟᱸ ᱠᱷᱚᱱ ᱦᱩᱭᱩᱜ ᱠᱟᱱᱟ, ᱟᱵᱚ ᱠᱟᱱᱴᱨᱤ ᱫᱚ ᱱᱚᱣᱟ ᱯᱟᱥᱴᱟ ᱨᱮ ᱠᱟᱱᱟ᱾ ᱛᱤᱱᱟᱹᱜ ᱤᱭᱟᱹᱨᱮ? 5.5 ᱜᱷᱚᱱᱴᱟ ᱞᱟᱦᱟᱛᱮ ᱦᱩᱭᱩᱜ ᱠᱟᱱᱟ᱾ ᱛᱚ ᱱᱤᱛᱚᱜ ᱡᱩᱫᱤ 1:30 ᱱᱚᱰᱮ ᱵᱟᱡᱟᱜ ᱠᱟᱱᱟ, ᱣᱮᱰᱱᱮᱥᱰᱮ 1:30 ᱟᱨ ᱴᱟᱭᱤᱢ ᱰᱮᱴ ᱦᱩᱭᱩᱜ ᱠᱟᱱᱟ 13, 13 ᱫᱚ 13 ᱜᱮ ᱛᱟᱦᱮᱱᱟ, ᱣᱮᱰᱱᱮᱥᱰᱮ ᱫᱚ ᱣᱮᱰᱱᱮᱥᱰᱮ ᱜᱮ ᱛᱟᱦᱮᱱᱟ, ᱥᱩᱫᱷᱩ ᱴᱟᱭᱤᱢ ᱠᱟᱹᱴᱤᱡ ᱰᱤᱯᱷᱟᱨᱮᱱᱴᱚᱜ ᱠᱟᱱᱟ᱾ ᱟᱵᱚ ᱫᱚ ᱱᱤᱛᱚᱜ 1:30 ᱵᱟᱡᱟᱜ ᱠᱟᱱᱟ ᱟᱨ ᱚᱸᱰᱮ ᱫᱚ ᱛᱤᱱᱟᱹᱜ ᱦᱩᱭᱩᱜᱼᱟ? 8ᱴᱟ, ᱴᱷᱤᱠ ᱟᱪᱷᱮ, 8, 8:30, 8ᱴᱟ, ᱚᱱᱠᱟᱜᱮ ᱴᱟᱭᱤᱢ ᱦᱩᱭᱩᱜ ᱠᱟᱱᱟ᱾ ᱛᱚ ᱱᱚᱣᱟ ᱫᱚ ᱦᱩᱭᱱᱟ UTC and IST ᱨᱮᱱᱟᱜ ᱠᱚᱱᱥᱮᱯᱴ᱾ ᱮᱱᱰ ᱞᱟᱥᱴᱞᱤ, ᱦᱚᱸᱜᱼᱚ ᱱᱚᱰᱮᱱᱟᱜ ᱢᱤᱫᱴᱟᱝ ᱠᱚᱱᱥᱮᱯᱴ, ᱱᱚᱣᱟ ᱫᱚ 13 ᱠᱟᱱᱟ᱾ ᱪᱮᱫᱟᱜ? ᱱᱚᱣᱟ ᱫᱚ ᱦᱩᱭᱩᱜ ᱠᱟᱱᱟ ᱡᱟᱦᱟᱸ ᱠᱞᱚᱠ, ᱜᱷᱟᱹᱲᱤ ᱥᱤᱥᱴᱮᱢ᱾ ᱵᱟᱰᱟᱭ ᱜᱮᱭᱟᱵᱚ, ᱨᱮᱞᱣᱮ ᱠᱚᱨᱮ ᱵᱚᱱ ᱧᱮᱞ ᱠᱟᱜᱼᱟ, ᱨᱮᱞᱣᱮ ᱥᱴᱮᱥᱚᱱ ᱠᱚᱨᱮ ᱵᱚᱱ ᱧᱮᱞ ᱠᱟᱜᱼᱟ ᱡᱮ ᱚᱸᱰᱮᱱᱟᱜ ᱡᱟᱦᱟᱸ ᱢᱤᱫᱴᱟᱝ ᱴᱟᱭᱤᱢ ᱯᱷᱚᱨᱢᱮᱴ ᱠᱟᱹᱴᱤᱡ ᱰᱤᱯᱷᱟᱨᱮᱱᱴ ᱜᱮᱭᱟ ᱟᱵᱚ ᱡᱟᱦᱟᱸ ᱵᱚᱱ ᱤᱭᱩᱡᱟ ᱚᱱᱟ ᱠᱷᱚᱱ᱾ ᱛᱚ ᱵᱟᱨᱭᱟ ᱴᱟᱭᱤᱢ ᱯᱷᱚᱨᱢᱮᱴ ᱢᱮᱱᱟᱜᱼᱟ, ᱢᱤᱫᱴᱟᱝ ᱴᱟᱭᱤᱢ ᱯᱷᱚᱨᱢᱮᱴ ᱫᱚ ᱞᱟᱹᱭᱟᱠᱚ 12 ᱟᱣᱟᱨᱥ ᱨᱮᱱᱟᱜ, ᱟᱨ ᱢᱤᱫᱴᱟᱝ ᱴᱟᱭᱤᱢ ᱯᱷᱚᱨᱢᱮᱴ ᱫᱚᱠᱚ ᱢᱮᱱᱟ 24 ᱟᱣᱟᱨᱥ ᱨᱮᱱᱟᱜ᱾ 12 ᱟᱣᱟᱨᱥ ᱨᱮᱱᱟᱜ ᱫᱚ ᱪᱮᱫ ᱠᱟᱱᱟ? ᱫᱤᱱ ᱨᱮᱱᱟᱜ 0 ᱠᱷᱚᱱ 12, ᱧᱤᱫᱟᱹ ᱨᱮᱱᱟᱜ 0 ᱠᱷᱚᱱ 12, ᱫᱤᱱ, ᱰᱮ ᱮᱱᱰ ᱱᱟᱭᱤᱴ, ᱴᱳᱴᱟᱞᱤ 24 ᱟᱣᱟᱨᱥ᱾ ᱟᱨ ᱡᱟᱦᱟᱸ ᱤᱱᱴᱟᱨᱱᱮᱥᱱᱟᱞᱤ ᱮᱠᱥᱮᱯᱴᱮᱰ ᱠᱟᱱᱟ, ᱚᱱᱟ ᱫᱚ ᱪᱮᱫ? ᱰᱮ ᱮᱱᱰ ᱱᱟᱭᱤᱴ ᱴᱳᱴᱟᱞᱤ 12 ᱟᱣᱟᱨᱥ, ᱢᱟᱱᱮ ᱮᱠᱫᱚᱢ 0 ᱠᱷᱚᱱ 24 ᱟᱣᱟᱨᱥ ᱫᱷᱟᱹᱵᱤᱡ ᱜᱮ ᱪᱟᱞᱟᱜᱼᱟ᱾ ᱡᱮᱦᱮᱛᱩ ᱤᱱᱴᱟᱨᱱᱮᱥᱱᱟᱞ ᱵᱮᱯᱟᱨ ᱨᱮ ᱨᱮᱞᱣᱮ ᱥᱴᱮᱥᱚᱱ, ᱮᱭᱟᱨᱯᱳᱨᱴᱥ, ᱱᱚᱣᱟ ᱠᱚᱨᱮ ᱫᱚ ᱥᱩᱫᱷᱩ ᱢᱟᱛᱨᱚ ᱟᱵᱚ ᱫᱚ ᱵᱟᱵᱚᱱ ᱪᱟᱞᱟᱜ ᱠᱟᱱᱟ, ᱤᱱᱴᱟᱨᱱᱮᱥᱱᱟᱞ ᱯᱷᱚᱨᱮᱱᱟᱨᱥ ᱠᱚᱦᱚᱸ ᱠᱚ ᱦᱤᱡᱩᱜ ᱠᱟᱱᱟ᱾ ᱩᱱᱠᱩ ᱡᱟᱛᱮ ᱟᱵᱚᱣᱟᱜ ᱤᱱᱰᱤᱭᱟᱱ ᱴᱟᱭᱤᱢ ᱥᱟᱶ ᱠᱟᱹᱴᱤᱡ ᱟᱞᱚ ᱯᱨᱚᱵᱞᱮᱢ ᱦᱩᱭᱩᱜ ᱢᱟ, ᱤᱱᱟᱹ ᱠᱷᱟᱹᱛᱤᱨ ᱚᱱᱟ ᱫᱚ 24 ᱟᱣᱟᱨ ᱠᱚᱱᱥᱮᱯᱴ ᱛᱮᱜᱮ ᱛᱟᱦᱮᱱᱟ᱾ ᱥᱩᱫᱷᱩ ᱢᱟᱛᱨᱚ ᱪᱮᱫ ᱫᱚᱨᱠᱟᱨ ᱠᱟᱱᱟ? ᱟᱠᱚᱣᱟᱜ ᱴᱟᱭᱤᱢ ᱴᱟᱭᱤᱢ, ᱡᱟᱦᱟᱸ ᱚᱸᱰᱮᱱᱟᱜ ᱡᱟᱦᱟᱸ ᱴᱟᱭᱤᱢ ᱠᱟᱱᱟ, ᱟᱠᱚᱣᱟᱜ ᱠᱟᱱᱴᱨᱤ ᱨᱮᱱᱟᱜ ᱴᱟᱭᱤᱢ ᱥᱟᱶ ᱤᱱᱰᱤᱭᱟᱱ ᱨᱮᱱᱟᱜ ᱴᱟᱭᱤᱢ ᱨᱮᱱᱟᱜ ᱡᱟᱦᱟᱸ ᱰᱤᱯᱷᱟᱨᱮᱱᱥ, ᱚᱱᱟ ᱥᱩᱢᱩᱝ ᱠᱟᱹᱴᱤᱡ ᱮᱰᱡᱟᱥᱴ ᱦᱩᱭᱩᱜᱼᱟ᱾ ᱚᱱᱟ ᱮᱰᱡᱟᱥᱴ ᱞᱮᱱᱠᱷᱟᱱ ᱜᱮ ᱵᱟᱹᱠᱤ ᱫᱚ ᱯᱨᱚᱵᱞᱮᱢ ᱫᱚ ᱵᱟᱝ ᱦᱩᱭᱩᱜᱼᱟ, ᱥᱩᱫᱷᱩ ᱴᱟᱭᱤᱢ ᱮᱰᱡᱟᱥᱴ ᱫᱚᱨᱠᱟᱨ᱾ ᱛᱟᱦᱞᱮ ᱱᱤᱭᱟᱹ ᱥᱟᱛᱟᱢ ᱨᱮᱫᱚ ᱱᱚᱣᱟ ᱠᱚᱜᱮ ᱠᱚᱵᱷᱟᱨ ᱦᱩᱭᱱᱟ᱾ ᱢᱤᱫᱴᱮᱱ ᱫᱚ ᱛᱟᱦᱮᱸ ᱠᱟᱱᱟ ISO ᱨᱮᱱᱟᱜ ᱠᱚᱱᱥᱮᱯᱴ, ᱪᱮᱫ ᱞᱮᱠᱟ ᱠᱟᱛᱮ ᱰᱮᱴᱥ ᱮᱱᱰ ᱴᱟᱭᱤᱢᱥ ᱚᱞᱚᱜ ᱠᱟᱱᱟ᱾ ᱱᱮᱠᱥᱴ ᱠᱚᱱᱥᱮᱯᱴ ᱫᱚ ᱛᱟᱦᱮᱸ ᱠᱟᱱᱟ UTC and IST ᱨᱮᱱᱟᱜ ᱠᱚᱱᱥᱮᱯᱴ, ᱡᱮ ᱚᱱᱟ ᱫᱚ ᱪᱮᱫ ᱞᱮᱠᱟ ᱠᱟᱛᱮ ᱵᱚᱱ ᱚᱞᱟ᱾ ᱮᱱᱰ ᱞᱟᱥᱴᱞᱤ ᱫᱚ 24 ᱟᱣᱟᱨᱥ ᱮᱱᱰ 12 ᱟᱣᱟᱨᱥ ᱨᱮᱱᱟᱜ ᱡᱟᱦᱟᱸ ᱠᱚᱱᱥᱮᱯᱴ, ᱚᱱᱟ ᱦᱩᱭᱱᱟ᱾ ᱛᱚ ᱱᱚᱣᱟ ᱫᱚ ᱪᱮᱫᱟᱜ ᱯᱟᱲᱦᱟᱣ ᱫᱟᱵᱚᱱ? ᱱᱚᱣᱟ ᱫᱚᱨᱠᱟᱨ ᱫᱚ ᱦᱩᱭᱩᱜ ᱠᱟᱱᱟ ᱡᱮ ᱠᱮᱞᱮᱱᱰᱟᱨ ᱵᱚᱱ ᱯᱷᱚᱞᱳᱭᱮᱫᱟ, ᱦᱮᱸ ᱥᱮ? ᱟᱵᱚᱣᱟᱜ ᱠᱮᱞᱮᱱᱰᱟᱨ ᱡᱚᱠᱷᱚᱱ ᱵᱚᱱ ᱯᱷᱚᱞᱳᱭᱮᱫᱟ, ᱛᱚ ᱠᱮᱞᱮᱱᱰᱟᱨ ᱨᱮ ᱵᱟᱨᱭᱟ ᱥᱤᱥᱴᱮᱢ ᱵᱚᱱ ᱧᱮᱞᱟ᱾ ᱚᱠᱟ ᱠᱮᱞᱮᱱᱰᱟᱨ ᱠᱚᱨᱮ ᱫᱚ ᱢᱟᱱᱰᱮ ᱠᱷᱚᱱ ᱮᱦᱚᱵ ᱟᱠᱟᱱᱟ, ᱢᱟᱱᱰᱮ, ᱴᱤᱭᱩᱥᱰᱮ, ᱚᱱᱠᱟ ᱠᱟᱛᱮ ᱚᱞᱚᱜ ᱠᱟᱱᱟ, ᱞᱟᱥᱴᱞᱤ ᱥᱮᱴᱟᱨᱰᱮ, ᱥᱟᱱᱰᱮ, ᱡᱟᱦᱟᱸ ᱫᱚ ᱤᱝᱞᱤᱥ ᱠᱮᱞᱮᱱᱰᱟᱨ, ᱡᱟᱦᱟᱸ ᱫᱚ ᱜᱨᱮᱜᱳᱨᱤᱭᱟᱱ ᱥᱤᱥᱴᱮᱢ ᱠᱟᱱᱟ᱾ ᱜᱨᱮᱜᱳᱨᱤᱭᱟᱱ ᱠᱮᱞᱮᱱᱰᱟᱨ ᱫᱚ ᱤᱝᱞᱤᱥ ᱛᱮ ᱡᱟᱦᱟᱸ ᱦᱩᱭᱩᱜ ᱠᱟᱱᱟ, ᱚᱱᱟ ᱫᱚ ᱢᱟᱱᱰᱮ ᱠᱷᱚᱱ ᱮᱦᱚᱵᱚᱜ ᱠᱟᱱᱟ᱾ ᱩᱱᱠᱩᱣᱟᱜ ᱠᱚᱱᱥᱮᱯᱴ ᱫᱚ ᱪᱮᱫ ᱠᱟᱱᱟ? ᱩᱱᱠᱩᱣᱟᱜ ᱠᱚᱱᱥᱮᱯᱴ ᱫᱚ ᱦᱩᱭᱩᱜ ᱠᱟᱱᱟ ᱯᱩᱨᱟᱹ ᱣᱟᱨᱠᱤᱝ ᱰᱮ, ᱯᱩᱨᱟᱹ ᱠᱟᱹᱢᱤ ᱵᱚᱱ ᱮᱛᱚᱦᱚᱵᱟ ᱮᱠᱫᱚᱢ ᱢᱟᱱᱰᱮ ᱠᱷᱚᱱ᱾ ᱥᱩᱫᱷᱩ ᱡᱤᱨᱟᱹᱣ ᱰᱮ ᱫᱚ ᱚᱠᱟ ᱠᱟᱱᱟ? ᱣᱤᱠᱮᱱᱰᱥ ᱠᱚ ᱢᱮᱱᱫᱟ᱾ ᱣᱤᱠᱮᱱᱰ ᱫᱚ ᱪᱮᱫ? ᱥᱮᱴᱟᱨᱰᱮ ᱮᱱᱰ ᱥᱟᱱᱰᱮ ᱫᱚ ᱩᱱᱠᱩᱣᱟᱜ ᱫᱚ ᱯᱩᱨᱟᱹ ᱵᱤᱥᱨᱟᱢ ᱨᱮᱱᱟᱜ ᱰᱮ ᱠᱟᱱᱟ᱾ ᱵᱟᱴ ᱡᱟᱦᱟᱸ ᱠᱟᱞᱪᱟᱨᱟᱞᱤ ᱳᱨᱤᱭᱮᱱᱴᱮᱰ ᱠᱟᱱᱴᱨᱤ ᱠᱚ ᱠᱟᱱᱟ, ᱩᱱᱠᱩ ᱫᱚ ᱪᱤᱠᱟᱹᱭᱟᱠᱚ? ᱩᱱᱠᱩ ᱞᱟᱹᱜᱤᱫ ᱫᱚ ᱢᱤᱫᱴᱟᱝ ᱰᱮ ᱮᱠᱥᱴᱨᱟ ᱠᱚ ᱦᱟᱛᱟᱣᱟ, ᱢᱟᱱᱮ ᱥᱟᱱᱰᱮ ᱢᱟ ᱥᱤᱸᱜᱮ ᱢᱟᱦᱟ ᱠᱚ ᱦᱟᱛᱟᱣᱟ᱾ ᱚᱱᱟ ᱥᱤᱸᱜᱮ ᱢᱟᱦᱟ ᱫᱚᱠᱚ ᱪᱤᱠᱟᱹᱭᱟ? ᱥᱤᱸᱜᱮ ᱢᱟᱦᱟ ᱫᱚ ᱢᱤᱫᱴᱟᱝ ᱠᱟᱹᱴᱤᱡ ᱞᱤᱡᱟᱨ ᱰᱮ ᱠᱟᱱᱟ, ᱠᱟᱹᱴᱤᱡ ᱦᱟᱴ ᱵᱟᱨ ᱠᱟᱱᱟ, ᱥᱟᱶᱛᱮ ᱜᱚᱴᱟ ᱦᱟᱴ ᱵᱟᱨ ᱨᱮ, ᱜᱚᱴᱟ ᱣᱤᱠᱥ ᱨᱮ ᱪᱮᱫ ᱠᱚ ᱠᱚᱨᱟᱣ ᱦᱩᱭᱩᱜᱼᱟ, ᱵᱟᱝ ᱠᱚᱨᱟᱣ ᱦᱩᱭᱩᱜᱼᱟ, ᱢᱤᱫᱴᱟᱝ ᱯᱞᱮᱱᱤᱝ ᱨᱮᱱᱟᱜ ᱰᱮ ᱛᱟᱦᱮᱱ ᱠᱟᱱᱟ᱾ ᱤᱱᱟᱹ ᱠᱷᱟᱹᱛᱤᱨ ᱥᱟᱱᱰᱮ ᱠᱷᱚᱱ ᱵᱟ ᱥᱤᱸᱜᱮ ᱢᱟᱦᱟ ᱠᱷᱚᱱ ᱠᱟᱞᱪᱟᱨᱟᱞᱤ ᱳᱨᱤᱭᱮᱱᱴᱮᱰ ᱡᱟᱦᱟᱸ ᱠᱮᱞᱮᱱᱰᱟᱨᱥ ᱠᱚ ᱠᱚᱨᱟᱣᱟ, ᱢᱟᱱᱮ ᱵᱮᱝᱜᱚᱞᱤ ᱠᱮᱞᱮᱱᱰᱟᱨ, ᱟᱵᱚ ᱥᱟᱱᱛᱟᱲᱤ ᱠᱮᱞᱮᱱᱰᱟᱨ, ᱚᱱᱟ ᱫᱚ ᱥᱤᱸᱜᱮ ᱢᱟᱦᱟ ᱠᱷᱚᱱ ᱠᱚ ᱚᱞᱟ᱾ ᱱᱤᱭᱟᱹ ᱜᱮ ᱢᱤᱫᱴᱟᱝ ᱠᱚᱱᱥᱮᱯᱴ ᱠᱟᱱᱟ, ᱴᱷᱤᱠ ᱜᱮᱭᱟ? ᱠᱮᱞᱮᱱᱰᱟᱨᱥ ᱨᱮᱱᱟᱜ ᱱᱚᱣᱟ ᱥᱟᱱᱰᱮ ᱠᱷᱚᱱ ᱡᱚᱛᱷᱟᱛᱟ ᱥᱮ ᱢᱟᱱᱰᱮ ᱠᱷᱚᱱ ᱡᱚᱛᱷᱟᱛᱟ? ᱡᱩᱫᱤ ᱤᱱᱴᱟᱨᱱᱮᱥᱱᱟᱞ ᱥᱤᱥᱴᱮᱢ ᱵᱚᱱ ᱯᱷᱚᱞᱳᱭᱟ, ᱮᱱᱠᱷᱟᱱ ᱫᱚ ᱢᱟᱱᱰᱮ ᱠᱷᱚᱱ ᱜᱮ ᱡᱚᱛᱷᱟᱛᱟ᱾ ᱟᱨ ᱡᱩᱫᱤ ᱟᱵᱚ ᱠᱟᱞᱪᱟᱨᱟᱞᱤ ᱵᱚᱱ ᱯᱷᱚᱞᱳᱭᱟ, ᱢᱟᱱᱮ ᱵᱤᱦᱟ ᱵᱟᱯᱞᱟ ᱱᱚᱣᱟ ᱠᱚ ᱡᱩᱫᱤ ᱧᱮᱞ ᱦᱩᱭᱩᱜᱼᱟ, ᱪᱤᱠᱟᱹ ᱵᱟᱝ ᱦᱩᱭᱩᱜᱼᱟ, ᱚᱱᱟ ᱠᱷᱟᱱ ᱡᱟᱦᱟᱸ ᱠᱮᱞᱮᱱᱰᱟᱨ ᱵᱚᱱ ᱯᱷᱚᱞᱳᱭᱟ, ᱩᱱ ᱫᱚ ᱦᱩᱭᱩᱜ ᱠᱟᱱᱟ ᱥᱟᱱᱰᱮ ᱠᱷᱚᱱ ᱠᱚ ᱯᱷᱚᱞᱳᱭᱮᱫᱟ᱾ ᱱᱤᱭᱟᱹ ᱜᱮ ᱦᱩᱭᱩᱜ ᱠᱟᱱᱟ᱾ ᱪᱚᱞᱚ, ᱱᱤᱭᱟᱹ ᱯᱚᱨᱮ ᱫᱚ ᱟᱵᱚ ᱥᱟᱱᱛᱟᱲᱤ ᱛᱮ ᱱᱚᱣᱟ ᱦᱟᱴ ᱵᱟᱨ ᱪᱮᱫ ᱠᱚ ᱠᱚ ᱢᱮᱛᱟᱜ ᱠᱟᱱᱟ, ᱥᱟᱱᱰᱮ ᱢᱟᱱᱰᱮ, ᱮᱱᱟᱝ ᱠᱷᱚᱱᱤᱧ ᱢᱮᱱᱫᱟ ᱥᱟᱱᱰᱮ ᱢᱟᱱᱰᱮ, ᱥᱟᱱᱰᱮ ᱢᱟᱱᱰᱮ, ᱛᱚ ᱴᱷᱤᱠ ᱜᱮᱭᱟ, ᱚᱱᱟ ᱫᱚ ᱦᱩᱭᱮᱱ ᱜᱮᱭᱟ᱾ ᱠᱤᱱᱛᱩ ᱟᱵᱚ ᱥᱟᱱᱛᱟᱲᱤ ᱛᱮ ᱪᱮᱫ ᱠᱚ ᱢᱮᱛᱟᱜ ᱠᱟᱱᱟ, ᱚᱱᱟ ᱠᱟᱹᱴᱤᱡ, ᱚᱱᱟ ᱠᱟᱛᱮ ᱜᱮ ᱱᱚᱣᱟ ᱥᱟᱛᱟᱢ ᱤᱧ ᱠᱚᱢᱯᱞᱤᱴᱟ᱾ ᱪᱚᱞᱚᱧ ᱚᱞ ᱞᱮᱜᱮ, ᱛᱟᱨᱯᱚᱨᱮ ᱵᱟᱥ ᱧᱮᱞ ᱤᱫᱤ ᱯᱮ᱾